ᱵᱟᱯᱮ ᱮᱸᱫᱽᱨᱮ ᱞᱮᱱᱟ? ᱟᱹᱫᱤᱵᱟᱹᱥᱤ ᱥᱮᱸᱜᱮᱞ ᱟᱵᱷᱤᱭᱟᱱ ᱠᱷᱟᱹᱞᱤ ᱫᱷᱚᱨᱚᱢ ᱠᱚ ᱪᱟᱨᱪᱟᱭᱟ, ᱠᱷᱟᱹᱞᱤ ᱮᱴᱟᱜ ᱫᱚ ᱵᱟᱝ, ᱵᱟᱯᱮ ᱟᱥᱠᱮᱛ ᱞᱮᱱᱟ? ᱫᱷᱚᱨᱚᱢ ᱠᱮ ᱟᱞᱟᱣᱟ, ᱫᱷᱚᱨᱚᱢ ᱢᱚᱛᱚᱡ ᱫᱚ ᱵᱟᱝ, ᱵᱷᱟᱥᱟ ᱨᱮᱭᱟᱜ ᱦᱚᱸ ᱟᱨ ᱦᱟᱥᱟ ᱨᱮᱭᱟᱜ ᱦᱚᱸ, ᱫᱷᱚᱨᱚᱢ ᱨᱮᱭᱟᱜ ᱦᱚᱸ᱾ ᱮᱫᱽᱨᱮ ᱫᱚ ᱪᱮᱫᱟᱜ ᱟᱵᱚ ᱥᱟᱱᱛᱟᱞ ᱟᱹᱫᱤᱵᱟᱹᱥᱤᱭᱟᱜ ᱱᱚᱣᱟ ᱡᱚ ᱵᱷᱟᱥᱟ ᱠᱟᱱᱟ, ᱫᱷᱚᱨᱚᱢ ᱠᱟᱱᱟ, ᱢᱟᱛᱨᱤᱵᱷᱩᱢᱤ ᱠᱟᱱᱟ, ᱱᱚᱣᱟ ᱫᱚ ᱡᱚᱛᱚ ᱟᱹᱫᱤᱵᱟᱹᱥᱤ, ᱡᱚᱛᱚ ᱥᱚᱢᱟᱡᱽ ᱢᱤᱞᱟᱹᱣ ᱠᱟᱛᱮ ᱥᱚᱦᱭᱳᱜᱽ ᱡᱟᱹᱨᱩᱲᱟ᱾ ᱡᱮᱞᱟ ᱨᱮᱱ, ᱯᱨᱚᱫᱮᱥ ᱨᱮᱱ, ᱯᱩᱨᱮ ᱫᱮᱥ ᱨᱮᱱ ᱟᱹᱫᱤᱵᱟᱹᱥᱤᱭᱟᱜ ᱦᱚᱠ ᱚᱫᱷᱤᱠᱟᱨ ᱨᱮᱭᱟᱜ ᱠᱟᱛᱷᱟ ᱠᱟᱱᱟ᱾ ᱡᱚᱦᱟᱨ ᱜᱮ ᱥᱟᱱᱟᱢ ᱠᱚ, ᱱᱤᱭᱟᱹ ANH news Santal ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱯᱩᱨᱱᱤᱭᱟ ᱢᱚᱦᱟᱨᱟᱡᱽᱯᱩᱨ ᱫᱤᱜᱷᱤ ᱯᱩᱠᱩᱨ ᱨᱮ᱾ ᱟᱫᱚ ᱱᱚᱰᱮ ᱜᱮ ᱟᱭᱢᱟ ᱞᱮᱠᱟᱱ ᱧᱮᱞᱮᱫ ᱠᱚᱣᱟ, ᱟᱨ ᱱᱩᱠᱩ ᱥᱮᱸᱜᱮᱞ ᱟᱵᱷᱤᱭᱟᱱ ᱨᱮᱱ ᱠᱟᱨᱭᱚᱠᱚᱨᱛᱟ ᱥᱚᱵ ᱠᱚ ᱦᱮᱡ ᱟᱠᱟᱱᱟ᱾ ᱟᱨ ᱱᱚᱰᱮ ᱜᱮ ᱟᱭᱢᱟ ᱞᱮᱠᱟᱱ ᱥᱟᱢᱟᱡᱤᱭᱟᱹ ᱥᱩᱥᱟᱹᱨᱤᱭᱟᱹ ᱠᱚ ᱥᱮᱴᱮᱨ ᱟᱠᱟᱱᱟ᱾ ᱱᱩᱠᱩ ᱜᱮ ᱢᱤᱫ ᱵᱟᱨᱭᱟ ᱠᱚ ᱱᱚᱰᱮ ᱠᱚᱧ ᱠᱩᱞᱤ ᱠᱚᱣᱟ, ᱵᱚᱞᱮ ᱪᱮᱫ ᱞᱮᱠᱟ ᱛᱮᱯᱮ, ᱪᱮᱫ ᱯᱨᱳᱜᱨᱟᱢ ᱠᱟᱱᱟ ᱟᱨ ᱪᱮᱫ ᱞᱟᱹᱜᱤᱫ ᱯᱮ ᱱᱤᱭᱟᱹ ᱯᱮ ᱩᱱᱟᱹᱜ ᱯᱮ ᱡᱟᱢᱟᱣ ᱟᱠᱟᱱᱟ ᱦᱚᱲ, ᱱᱤᱭᱟᱹ ᱜᱤᱧ ᱠᱩᱞᱤ ᱠᱚᱣᱟ᱾ ᱥᱟᱱᱟᱢ ᱢᱟᱲᱟᱝ ᱠᱷᱚᱡ ᱡᱚᱦᱟᱨ ᱜᱮ᱾ ᱢᱟ ᱡᱚᱦᱟᱨ ᱜᱮ ᱟᱹᱞᱤᱧ ᱛᱚᱨᱚᱯ ᱠᱷᱚᱱᱟᱜ᱾ ᱟᱵᱮᱱᱟᱜ ᱧᱩᱛᱩᱢ ᱫᱚ ᱪᱮᱫ ᱠᱟᱱᱟ? ᱟᱹᱞᱤᱧᱟᱜ ᱧᱩᱛᱩᱢ ᱫᱚ ᱥᱚᱱᱛᱳᱥ ᱦᱮᱢᱵᱨᱚᱢ᱾ ᱦᱮᱸ, ᱱᱤᱭᱟᱹ ᱡᱚ ᱱᱤᱭᱟᱹ ᱯᱨᱳᱜᱨᱟᱢ ᱟᱵᱮᱱ ᱜᱮ ᱤᱭᱟᱹ ᱠᱟᱫᱟ? ᱦᱮᱸ, ᱱᱤᱭᱟᱹ ᱯᱨᱳᱜᱨᱟᱢ ᱫᱚ ᱟᱹᱞᱤᱧ ᱫᱚ ᱵᱟᱝ, ᱯᱩᱨᱟᱹ ᱥᱚᱢᱟᱡᱽ ᱢᱤᱞᱟᱹᱣ ᱠᱟᱛᱮ ᱱᱤᱭᱟᱹ ᱯᱨᱳᱜᱨᱟᱢ ᱞᱤᱧ ᱫᱚᱦᱚ ᱦᱚᱪᱚ ᱠᱟᱫᱟ᱾ ᱦᱮᱸ, ᱟᱹᱰᱤ ᱱᱟᱯᱟᱭ᱾ ᱡᱚ ᱱᱩᱠᱩ ᱠᱚ ᱥᱟᱢᱟᱡᱤᱠ ᱥᱮᱸᱜᱮᱞ ᱟᱵᱷᱤᱭᱟᱱ ᱨᱮᱱ ᱡᱮ ᱥᱩᱥᱟᱹᱨᱤᱭᱟᱹ ᱠᱚ ᱥᱮᱴᱮᱨ ᱠᱟᱱ, ᱪᱮᱫ ᱵᱤᱥᱚᱭ ᱛᱮᱠᱚ ᱥᱮᱴᱮᱨ ᱞᱮᱱᱟ ᱟᱨ ᱪᱮᱫ ᱠᱚ ᱞᱟᱹᱭ ᱠᱮᱫᱟ, ᱞᱟᱹᱭ ᱧᱚᱜ ᱞᱟᱹᱭ ᱢᱮ᱾ ᱡᱟᱦᱟᱸ ᱛᱟᱠ ᱟᱹᱞᱤᱧ ᱢᱟ ᱮᱱᱛᱮᱫ ᱟᱹᱞᱤᱧᱟᱜ ᱛᱷᱚᱲᱟ ᱚᱲᱟᱜ ᱨᱮ ᱫᱩᱠ ᱛᱟᱦᱮᱸ ᱠᱟᱱᱛᱮ ᱟᱹᱞᱤᱧ ᱛᱷᱚᱲᱟ ᱱᱤᱭᱟᱹ ᱯᱨᱳᱜᱨᱟᱢ ᱢᱟ ᱮᱱᱛᱮᱫ ᱟᱹᱞᱤᱧᱟᱜ ᱯᱩᱨᱟᱹ ᱭᱳᱜᱽᱫᱟᱱ ᱛᱟᱦᱮᱱᱟ ᱥᱩᱨᱩ ᱠᱷᱚᱡ ᱚᱱᱛ ᱛᱟᱠ, ᱡᱟᱦᱟᱸ ᱛᱟᱠ ᱟᱹᱞᱤᱧ ᱱᱤᱭᱟᱹ ᱵᱤᱪ ᱨᱮ ᱟᱵᱚᱨᱮᱱ ᱥᱮᱸᱜᱮᱞ ᱟᱵᱷᱤᱭᱟᱱ ᱨᱮᱱ ᱡᱤᱛᱱᱟ ᱵᱷᱤ ᱥᱚᱫᱚᱥᱥᱚ ᱠᱚ ᱥᱮᱴᱮᱨ ᱞᱮᱱ, ᱚᱱᱟ ᱵᱤᱪ ᱨᱮ ᱟᱹᱞᱤᱧ ᱵᱟᱹᱞᱤᱧ ᱛᱟᱦᱮᱸ ᱠᱟᱱᱟ᱾ ᱯᱷᱤᱨ ᱵᱷᱤ ᱟᱹᱞᱤᱧ ᱚᱱᱟ ᱟᱹᱞᱤᱧᱟᱜ ᱛᱟᱠᱞᱤᱯ ᱠᱚ ᱛᱟᱦᱮᱸ ᱠᱟᱱᱟ ᱦᱚᱥᱯᱤᱴᱟᱞ ᱨᱮ, ᱚᱱᱟ ᱚᱵᱷᱟᱵᱽ ᱛᱮ ᱟᱹᱞᱤᱧ ᱵᱟᱹᱞᱤᱧ ᱛᱟᱦᱮᱸ ᱫᱟᱲᱮᱭᱟᱫᱟ᱾ ᱚᱱᱟ ᱠᱟᱛᱮ ᱯᱷᱤᱨ ᱵᱷᱤ ᱟᱹᱞᱤᱧ ᱚᱱᱟ ᱨᱮᱭᱟᱜ ᱥᱚᱢᱚᱭ ᱛᱩᱫ ᱠᱟᱛᱮ ᱛᱮᱦᱮᱧ ᱟᱹᱞᱤᱧ ᱱᱚᱰᱮ ᱱᱤᱭᱟᱹ ᱥᱮᱸᱜᱮᱞ ᱟᱵᱷᱤᱭᱟᱱ ᱠᱮ ᱤᱭᱟᱹ ᱮᱱᱛᱮ ᱢᱚᱧᱪ ᱨᱮ ᱛᱮᱦᱮᱧ ᱞᱤᱧ ᱥᱮᱴᱮᱨ ᱠᱟᱱᱟ᱾ ᱟᱹᱰᱤ ᱛᱚᱦᱚᱫ ᱞᱚᱥᱚᱫ ᱠᱚ ᱜᱚᱢᱠᱮ ᱪᱮᱠᱟ ᱧᱚᱜ ᱪᱤᱠᱟᱹᱣ ᱠᱟᱱᱟ? ᱱᱤᱭᱟᱹ ᱞᱚᱥᱚᱫ ᱫᱚ ᱟᱹᱞᱤᱧ ᱛᱷᱚᱲᱟ, ᱟᱹᱰᱤ ᱛᱷᱚᱲᱟ ᱡᱷᱟᱹᱞ ᱵᱟᱡᱮ ᱟᱹᱞᱤᱧ ᱥᱚᱢᱟᱡᱽ ᱨᱮᱭᱟᱜ ᱫᱩᱞᱟᱹᱲᱤᱭᱟᱹ, ᱫᱩᱞᱟᱹᱲ ᱟᱹᱞᱤᱧ ᱢᱚᱱᱮ ᱨᱮ ᱢᱮᱱᱟᱜ ᱛᱟᱹᱞᱤᱧᱟ᱾ ᱚᱱᱟ ᱤᱭᱟᱹᱛᱮ ᱛᱮᱦᱮᱧ ᱟᱹᱞᱤᱧ ᱚᱱᱟ ᱨᱮᱞᱤᱧ ᱫᱷᱮᱭᱟᱱ ᱞᱤᱧ ᱫᱚᱦᱚ ᱠᱮᱫᱟ, ᱚᱱᱟᱛᱮ ᱠᱟᱛᱮ ᱟᱹᱞᱤᱧᱟᱜ ᱵᱟᱭᱞᱮᱱᱥ ᱜᱟᱹᱰᱤ ᱠᱷᱚᱡ ᱵᱟᱝ, ᱦᱮᱸ, ᱵᱟᱝ ᱟᱱᱵᱟᱭᱞᱮᱱᱥ ᱮᱱ ᱛᱟᱹᱞᱤᱧᱟ, ᱟᱹᱞᱤᱧ ᱚᱱᱟ ᱨᱮᱞᱤᱧ, ᱟᱹᱞᱤᱧ ᱞᱤᱧ ᱧᱩᱨᱦᱟᱹᱭᱮᱱᱟᱞᱤᱧ᱾ ᱚ, ᱛᱚᱵᱮ ᱱᱚᱰᱮᱱ ᱠᱚ ᱡᱚ ᱥᱟᱢᱟᱡᱤᱠ ᱥᱮᱸᱜᱮᱞ ᱟᱵᱷᱤᱭᱟᱱ ᱠᱟᱨᱭᱚᱠᱚᱨᱛᱟ ᱠᱚ ᱥᱮᱴᱮᱨ ᱟᱠᱟᱱ᱾ ᱜᱚᱢᱠᱮ, ᱱᱚᱰᱮ ᱯᱮ ᱥᱮᱴᱮᱨ ᱞᱮᱱᱟ, ᱪᱮᱫ ᱯᱮ ᱠᱟᱛᱷᱟ ᱯᱮ ᱫᱚᱦᱚ ᱠᱮᱫᱟ, ᱪᱮᱫ ᱵᱤᱥᱚᱭ ᱯᱮ ᱫᱚᱦᱚ ᱠᱮᱫᱟ? ᱡᱚᱦᱟᱨ ᱜᱮ᱾ ᱡᱚᱦᱟᱨ ᱜᱮ᱾ ᱟᱹᱞᱤᱧᱟᱝ ᱩᱯᱨᱩᱢ ᱚᱱᱤᱞ ᱠᱤᱥᱠᱩ, ᱵᱷᱩᱛᱯᱩᱨ ᱡᱤᱞᱟ ᱚᱫᱷᱭᱚᱠᱥ, ᱟᱹᱫᱤᱵᱟᱹᱥᱤ ᱥᱮᱸᱜᱮᱞ ᱚᱵᱷᱤᱭᱟᱱ, ᱠᱟᱰᱷᱤᱭᱟᱨ, ᱢᱟᱱᱤᱭᱟᱨᱤ᱾ ᱟᱫᱚ ᱵᱤᱥᱮᱥ ᱠᱟᱨ ᱫᱚ ᱱᱟᱦᱟᱜ ᱱᱚᱰᱮ ᱱᱟᱦᱟᱜ ᱟᱹᱫᱤᱵᱟᱹᱥᱤ ᱥᱮᱸᱜᱮᱞ ᱚᱵᱷᱤᱭᱟᱱ ᱵᱮᱱᱟᱨ ᱛᱟᱞᱮ ᱨᱮ ᱯᱨᱳᱜᱨᱟᱢ ᱥᱟᱯᱲᱟᱣᱮᱱ, ᱡᱟᱦᱟᱸ ᱱᱟᱦᱟᱜ ᱱᱩᱭ ᱵᱟᱹᱵᱩ ᱥᱚᱱᱛᱳᱥ ᱦᱮᱢᱵᱨᱚᱢ ᱟᱨ ᱵᱟᱹᱵᱩ ᱨᱟᱡᱩ ᱢᱟᱨᱟᱱᱰᱤ, ᱢᱚᱧᱡᱩ ᱢᱟᱨᱟᱱᱰᱤ, ᱛᱚ ᱱᱩᱠᱤᱱᱟᱜ ᱱᱮᱛᱨᱤᱛᱵ ᱟᱨ ᱥᱚᱢᱟᱡᱽ ᱨᱮᱱ ᱯᱩᱨᱟᱹ ᱟᱛᱳ ᱨᱮᱱ ᱜᱟᱹᱱᱤ ᱜᱟᱹᱨᱤᱵ ᱜᱚᱜᱚ ᱵᱟᱵᱟ ᱵᱚᱭᱦᱟ ᱢᱤᱥᱤ ᱟᱨ ᱵᱩᱡᱩᱨᱜᱽ ᱠᱚ ᱯᱩᱨᱟᱹ ᱥᱟᱯᱳᱨᱴ ᱠᱚ ᱮᱢᱟᱜ ᱠᱤᱱᱟᱹ᱾ ᱟᱨ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱛᱚᱨᱚᱯ ᱠᱷᱚᱱ ᱜᱩᱱᱢᱟᱱ ᱞᱟᱥᱟᱲᱦᱮᱫ ᱡᱚᱦᱟᱨ ᱪᱟᱞ ᱟᱠᱚ ᱠᱟᱱᱟ ᱥᱟᱱᱟᱢ ᱠᱚᱜᱮ᱾ ᱟᱫᱚ ᱱᱚᱣᱟ ᱱᱟᱦᱟᱜ, ᱱᱚᱣᱟ ᱯᱨᱳᱜᱨᱟᱢ ᱫᱚ ᱛᱟᱦᱮᱸ ᱞᱮᱱᱟ ᱱᱟᱦᱟᱜ 22 ᱰᱤᱥᱮᱢᱵᱚᱨ 2003 ᱦᱟᱥᱟ ᱵᱷᱟᱥᱟ ᱡᱤᱛᱠᱟᱹᱨ ᱢᱟᱦᱟ᱾ ᱮᱱᱠᱷᱟᱱ ᱡᱤᱛᱠᱟᱹᱨ ᱢᱟᱦᱟ ᱫᱤᱱ, ᱡᱟᱦᱟᱸ ᱦᱟᱥᱟ ᱵᱷᱟᱥᱟ ᱡᱤᱛᱠᱟᱹᱨ ᱢᱟᱦᱟ ᱫᱤᱱ 22/12/2022 ᱫᱚ ᱱᱟᱦᱟᱜ ᱟᱞᱮ ᱥᱟᱱᱟᱢ ᱠᱟᱨᱡᱽᱠᱟᱨᱛᱟ, ᱯᱩᱨᱟᱹ ᱯᱟᱸᱪ ᱯᱨᱚᱫᱮᱥ ᱨᱮᱱ ᱠᱟᱨᱡᱽᱠᱟᱨᱛᱟ, ᱡᱟᱦᱟᱸ ᱱᱟᱦᱟᱜ ᱟᱞᱮ ᱫᱚ ᱨᱟᱸᱪᱤ ᱨᱟᱡᱽᱵᱷᱚᱵᱚᱱ ᱢᱚᱨᱟᱵᱟᱫᱤ ᱢᱚᱭᱫᱟᱱ ᱞᱮ ᱥᱮᱴᱮᱨ ᱞᱮ ᱛᱟᱦᱮᱸ ᱞᱮᱱᱟ᱾ ᱟᱨ ᱟᱞᱮ ᱥᱚᱸᱜᱮ ᱛᱮ ᱡᱟ ᱯᱩᱨᱟᱹ ᱯᱨᱚᱫᱮᱥ ᱨᱮᱱ ᱟᱨ ᱯᱟᱸᱪ ᱯᱨᱚᱫᱮᱥ ᱨᱮᱱ ᱥᱚᱫᱚᱥ ᱠᱚ ᱛᱟᱦᱮᱸ ᱞᱮᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱯᱚᱨᱤᱵᱟᱨ ᱠᱚ ᱥᱚᱫᱚᱥ ᱠᱚ ᱛᱟᱦᱮᱸ ᱞᱮᱱᱟ, ᱥᱟᱱᱟᱢ ᱜᱮ ᱥᱮᱴᱮᱨ ᱠᱚ ᱛᱟᱦᱮᱸ ᱞᱮᱱᱟ᱾ ᱟᱨ ᱢᱚᱴᱟᱢᱩᱴᱤ ᱥᱟᱞᱠᱷᱟᱱ ᱢᱩᱨᱢᱩᱣᱟᱜ ᱟᱦᱣᱟᱱ ᱛᱮ ᱯᱟᱸᱪ ᱯᱨᱚᱫᱮᱥ ᱠᱮ ᱟᱞᱟᱣᱟ ᱟᱨᱦᱚᱸ ᱥᱚᱸᱜᱮ ᱥᱚᱸᱜᱮ ᱛᱮ ᱱᱮᱯᱟᱞ, ᱵᱟᱝᱞᱟᱫᱮᱥ, ᱵᱷᱩᱴᱟᱱ ᱠᱷᱚᱱ ᱦᱚᱸ ᱥᱮᱴᱮᱨ ᱠᱚ ᱛᱟᱦᱮᱸ ᱞᱮᱱᱟ ᱦᱚᱲ ᱠᱚ᱾ ᱟᱫᱚ ᱚᱱᱠᱟ ᱞᱮᱠᱟᱛᱮ ᱟᱹᱞᱤᱧ ᱫᱚ ᱱᱟᱦᱟᱜ 22 ᱰᱤᱥᱮᱢᱵᱚᱨ ᱨᱮᱱᱟᱝ ᱯᱨᱳᱜᱨᱟᱢ ᱜᱮ ᱱᱟᱦᱟᱜ 2 ᱫᱤᱱ ᱵᱟᱫᱷᱤᱛ ᱠᱟᱛᱮᱫ, ᱢᱟᱱᱮ 24 ᱰᱤᱥᱮᱢᱵᱚᱨ ᱨᱮ ᱱᱟᱦᱟᱜ ᱯᱨᱳᱜᱨᱟᱢ ᱫᱚ ᱱᱟᱦᱟᱜ ᱱᱩᱠᱤᱱ ᱢᱟᱹᱱ ᱥᱚᱱᱛᱳᱥ ᱦᱮᱢᱵᱨᱚᱢ ᱟᱨ ᱢᱚᱧᱡᱩ ᱢᱟᱨᱟᱱᱰᱤᱭᱟᱜ ᱱᱮᱛᱨᱤᱛᱵ ᱨᱮ ᱟᱞᱮ ᱠᱚ ᱥᱟᱵ ᱥᱟᱯᱲᱟᱣ, ᱢᱟᱱᱮ ᱥᱮᱴᱮᱨ ᱞᱮ ᱛᱟᱦᱮᱸ ᱞᱮᱱᱟ᱾ ᱛᱚ ᱱᱚᱣᱟ ᱤᱭᱟᱹ ᱛᱮᱜᱮ ᱟᱨ ᱱᱚᱣᱟ ᱥᱚᱸᱜᱮ ᱥᱚᱸᱜᱮ ᱛᱮ ᱟᱞᱮ ᱱᱟᱦᱟᱜ, ᱟᱞᱮ ᱛᱚ ᱟᱞᱮ ᱨᱮᱱ ᱥᱚᱢᱟᱡᱽ ᱫᱚᱨᱚᱫᱤᱭᱟᱹ ᱟᱨ ᱫᱩᱞᱟᱹᱲᱤᱭᱟᱹ, ᱟᱞᱮ ᱠᱟᱴᱤᱦᱟᱨ ᱡᱮᱞᱟ ᱨᱮᱱ ᱥᱩᱯᱨᱤᱢᱳ ᱡᱟᱦᱟᱸ ᱱᱟᱦᱟᱜ ᱡᱮᱞᱟ ᱚᱫᱷᱭᱚᱠᱥ ᱢᱩᱱᱱᱟ ᱢᱩᱨᱢᱩ, ᱟᱨ ᱵᱷᱩᱛᱯᱩᱨ ᱢᱟᱦᱟᱢᱚᱱᱛᱨᱤ ᱞᱮᱠᱟᱛᱮ, ᱥᱮᱸᱜᱮᱞ ᱢᱟᱦᱟᱢᱚᱱᱛᱨᱤ ᱞᱮᱠᱟᱛᱮ ᱨᱚᱢᱮᱥ ᱢᱩᱨᱢᱩ, ᱟᱨ ᱵᱷᱩᱛᱯᱩᱨ ᱯᱨᱚᱫᱮᱥ ᱚᱫᱷᱭᱚᱠᱥ JDP, Jharkhand ᱫᱤᱥᱚᱢ ᱯᱟᱨᱴᱤ, ᱪᱟᱸᱫᱩ ᱢᱩᱨᱢᱩ, ᱩᱱᱤ ᱦᱚᱸ ᱥᱮᱴᱮᱨᱮ ᱛᱟᱦᱮᱸ ᱞᱮᱱᱟ᱾ ᱟᱨ ᱱᱤᱛᱚᱝ ᱵᱚᱨᱛᱚᱢᱟᱱ ᱱᱟᱦᱟᱜ ᱡᱟᱦᱟᱸ ᱡᱮᱞᱟ ᱯᱟᱨᱜᱟᱱᱟ, ᱭᱩᱣᱟ ᱡᱮᱞᱟ ᱯᱟᱨᱜᱟᱱᱟ ᱱᱟᱦᱟᱜ ᱥᱭᱟᱢᱞᱟᱞ ᱦᱮᱢᱵᱨᱚᱢ, ᱩᱱᱤ ᱦᱚᱸ ᱥᱮᱴᱮᱨ ᱢᱮᱱᱟᱭᱟ ᱟᱨ ᱛᱟᱦᱮᱸ ᱠᱟᱱᱟ᱾ ᱱᱚᱣᱟ ᱫᱤᱜᱷᱤ ᱯᱩᱠᱷᱟᱹᱨ ᱨᱮ ᱟᱭᱢᱟ ᱞᱮᱠᱟᱱ ᱠᱟᱛᱷᱟ, ᱫᱷᱚᱨᱚᱢ ᱡᱩᱲᱩ, ᱡᱟᱹᱛᱤ ᱡᱩᱲᱩ, ᱦᱟᱥᱩ ᱡᱩᱲᱩ, ᱵᱷᱟᱥᱟ ᱡᱩᱲᱩ, ᱱᱚᱣᱟ ᱞᱟᱹᱜᱤᱫ ᱛᱮ ᱠᱟᱛᱷᱟ ᱞᱮ ᱫᱚᱦᱚ ᱠᱮᱫᱟ᱾ ᱱᱤᱭᱟᱹ ᱠᱚ ᱞᱟᱹᱭ ᱠᱟᱛᱮ ᱜᱮ ᱟᱹᱞᱤᱧ ᱥᱮᱫ ᱠᱷᱚᱱ ᱫᱚ ᱞᱟᱥᱟᱲᱦᱮᱫ ᱡᱚᱦᱟᱨ ᱟᱵᱮᱱᱟᱜ ᱱᱤᱭᱩᱡᱽ ᱨᱮ᱾ ᱟᱨᱦᱚᱸ ᱟᱵᱮᱱᱟᱜ ᱜᱚᱢᱠᱮ ᱪᱮᱫ ᱠᱟᱱ ᱛᱟᱵᱮᱱᱟ ᱧᱩᱛᱩᱢ? ᱢᱚᱧᱡᱩ ᱢᱟᱨᱟᱱᱰᱤ᱾ ᱦᱮᱸ᱾ ᱡᱮ ᱱᱩᱠᱩ ᱥᱮᱸᱜᱮᱞ ᱚᱵᱷᱤᱭᱟᱱ ᱠᱚ ᱦᱮᱡ ᱞᱮᱱ, ᱪᱮᱫ ᱠᱟᱛᱷᱟ ᱠᱚ ᱞᱟᱹᱭ ᱠᱮᱫᱟ ᱟᱨ ᱪᱮᱫ ᱠᱟᱛᱷᱟ ᱠᱚ ᱫᱚᱦᱚ ᱠᱮᱫᱟ ᱱᱚᱰᱮ ᱟᱯᱮᱭᱟᱜ ᱱᱚᱰᱮ ᱱᱤᱭᱟᱹ ᱢᱚᱧᱪ ᱨᱮ? ᱱᱚᱣᱟ ᱢᱚᱧᱪ ᱨᱮᱠᱚ ᱫᱚᱦᱚ ᱠᱮᱫᱟ ᱡᱮ ᱱᱚᱣᱟ ᱥᱮᱸᱜᱮᱞ ᱚᱵᱷᱤᱭᱟᱱ ᱠᱷᱚᱡ ᱡᱟᱜᱽᱨᱩᱠᱛᱟ ᱞᱟᱹᱜᱤᱫ ᱦᱚᱲ ᱱᱚᱰᱮ ᱟᱹᱰᱤ ᱯᱤᱪᱷᱮ ᱨᱮᱵᱚᱱ ᱪᱟᱞᱟᱣ ᱠᱟᱱᱟ᱾ ᱟᱵᱚᱣᱟᱜ ᱟᱹᱨᱤᱪᱟᱹᱞᱤ ᱟᱹᱫ ᱨᱮᱱᱟᱜ ᱡᱮ ᱱᱤᱛᱤ ᱨᱮᱣᱟᱡᱽ ᱢᱮᱱᱟᱜ ᱛᱟᱵᱚᱱ, ᱚᱞ ᱪᱤᱠᱤ ᱠᱚ, ᱱᱚᱣᱟ ᱠᱚ ᱟᱵᱚ ᱞᱟᱹᱲᱦᱟᱹᱭ ᱫᱟᱲᱮ ᱞᱟᱹᱜᱤᱫ ᱵᱟᱵᱚᱱ ᱠᱩᱨᱩᱢᱩᱴᱩᱭᱮᱫᱟ᱾ ᱟᱫᱚ ᱱᱚᱣᱟ ᱠᱚ ᱞᱟᱹᱜᱤᱫ ᱜᱮ ᱟᱵᱚ ᱡᱟᱜᱽᱨᱩᱠᱛᱟ ᱨᱮᱱᱟᱜ ᱟᱹᱰᱤ ᱚᱥᱩᱵᱤᱫᱷᱟ ᱢᱮᱱᱟᱜᱼᱟ᱾ ᱦᱮᱸ᱾ ᱱᱚᱣᱟ ᱡᱟᱜᱽᱨᱩᱠᱛᱟ ᱠᱟᱛᱮ ᱜᱮ ᱟᱵᱚᱣᱟᱜ ᱡᱚ ᱢᱮᱱᱟᱜ ᱛᱟᱵᱚᱱᱟ ᱨᱤᱛᱤ ᱨᱮᱣᱟᱡᱽ, ᱵᱷᱟᱥᱟ ᱦᱟᱥᱟ, ᱚᱱᱟ ᱵᱚᱱ ᱦᱟᱹᱥᱤᱞ ᱫᱟᱲᱮᱭᱟᱜ ᱠᱟᱱᱟ᱾ ᱟᱨ ᱜᱤᱫᱟᱹᱨ ᱯᱤᱫᱟᱹᱨ ᱦᱚᱸ ᱯᱟᱲᱦᱟᱭ ᱞᱮᱠᱷᱟᱭ ᱨᱮ ᱵᱩᱫᱽᱫᱷᱤ ᱜᱮᱭᱟᱱ ᱟᱹᱠᱤᱞ ᱦᱩᱭᱩᱜ ᱛᱟᱠᱚᱣᱟ᱾ ᱦᱮᱸ᱾ ᱟᱵᱚ ᱡᱚᱵ ᱛᱚᱠ ᱱᱚᱣᱟ ᱟᱵᱚᱣᱟᱜ ᱡᱮ ᱟᱹᱨᱤᱪᱟᱹᱞᱤ ᱡᱮ ᱢᱮᱱᱟᱜ ᱛᱟᱵᱚᱱ, ᱡᱚᱵ ᱛᱚᱠ ᱱᱚᱣᱟ ᱵᱟᱵᱚᱱ ᱦᱤᱢᱢᱚᱛ ᱞᱟᱜᱟᱣ ᱠᱟᱛᱮ ᱵᱟᱵᱚᱱ ᱞᱟᱹᱲᱦᱟᱹᱭ ᱛᱩᱫ ᱞᱮᱠᱷᱟᱡ ᱟᱵᱚ ᱟᱜᱮ ᱵᱟᱵᱚᱱ ᱵᱟᱲᱦᱟᱣ ᱫᱟᱲᱮᱭᱟᱜᱼᱟ᱾ ᱱᱤᱭᱟᱹ ᱤᱭᱟᱹ ᱠᱚ ᱡᱚᱦᱟᱨ᱾ ᱟᱵᱮᱱᱟᱜ ᱧᱩᱛᱩᱢ ᱜᱚᱢᱠᱮ? ᱤᱧᱟᱹᱜ ᱧᱩᱛᱩᱢ ᱫᱚ ᱪᱟᱸᱫᱩ ᱦᱟᱸᱥᱫᱟ᱾ ᱤᱧ ᱫᱚ ᱱᱚᱣᱟ ᱢᱚᱦᱟᱨᱟᱡᱽᱯᱩᱨ ᱯᱚᱧᱪᱟᱭᱮᱛ ᱨᱟᱱᱤᱵᱟᱲᱤ ᱟᱛᱳ ᱨᱮᱱ ᱠᱟᱹᱱᱟᱹᱧ᱾ ᱤᱧᱟᱹᱜ ᱩᱯᱨᱩᱢ ᱫᱚ ᱱᱚᱰᱮ ᱫᱤᱜᱷᱤ ᱯᱚᱠᱷᱚᱨ ᱨᱮ ᱯᱨᱳᱜᱨᱟᱢ ᱞᱮ ᱡᱚᱛᱚ ᱟᱛᱳ ᱥᱚᱢᱟᱡᱽ, ᱟᱜᱟᱞ ᱵᱟᱜᱟᱞ ᱨᱮᱱ ᱥᱚᱢᱟᱡᱽ ᱢᱤᱞᱟᱹᱣ ᱠᱟᱛᱮ ᱱᱚᱣᱟ ᱵᱤᱡᱚᱭ ᱫᱤᱵᱚᱥ ᱞᱟᱹᱜᱤᱫ ᱦᱟᱥᱟ ᱵᱷᱟᱥᱟ ᱡᱤᱛᱠᱟᱹᱨ ᱢᱟᱛᱨᱤᱵᱷᱩᱢᱤ ᱥᱟᱱᱛᱟᱞᱤ ᱢᱟᱛᱨᱤᱵᱷᱟᱥᱟ ᱵᱤᱡᱚᱭ ᱫᱤᱵᱚᱥ ᱞᱮ ᱛᱮᱦᱮᱧ ᱞᱮ ᱢᱟᱱᱟᱣ ᱠᱮᱫᱟ᱾ ᱱᱚᱣᱟ ᱢᱟᱱᱟᱣ ᱨᱮ ᱡᱮ ᱢᱩᱠᱷ ᱚᱛᱤᱛᱷᱤ ᱠᱚ ᱵᱤᱦᱟᱨ ᱯᱨᱚᱫᱮᱥ ᱨᱮᱱ ᱢᱩᱠᱷ ᱚᱛᱤᱛᱷᱤ ᱥᱮᱸᱜᱮᱞ ᱚᱵᱷᱤᱭᱟᱱ ᱨᱮᱱ ᱚᱨ ᱯᱩᱨᱱᱤᱭᱟ ᱡᱤᱞᱟ ᱭᱟ ᱠᱟᱴᱤᱦᱟᱨ ᱡᱤᱞᱟ ᱨᱮᱱ ᱚᱫᱷᱭᱚᱠᱥ ᱥᱚᱪᱤᱵᱽ ᱣᱟᱜᱟᱨᱟ ᱡᱚᱛᱚ ᱠᱚ ᱥᱚᱦᱚᱨ ᱥᱮᱴᱮᱨᱮᱱᱟ᱾ ᱟᱨ ᱥᱚᱦᱚᱨ ᱥᱮᱴᱮᱨ ᱠᱟᱛᱮ ᱢᱚᱡᱽ ᱛᱮᱞᱮ ᱢᱚᱛᱞᱚᱵ ᱥᱟᱡᱟᱣ ᱥᱟᱯᱲᱟᱣ ᱠᱟᱛᱮ ᱥᱚᱢᱟᱡᱽ ᱨᱮ ᱥᱮᱸᱜᱮᱞ ᱟᱵᱷᱤᱭᱟᱱ ᱨᱮ ᱡᱮ ᱵᱚᱞᱮ ᱡᱮ ᱠᱟᱛᱷᱟ ᱠᱚ ᱨᱚᱲ ᱠᱮᱫ, ᱪᱮᱫ ᱨᱟᱹᱥᱠᱟᱹ ᱟᱹᱭᱠᱟᱹᱣ ᱮᱱᱟ ᱥᱮ ᱵᱟᱝ ᱟᱹᱭᱠᱟᱹᱣ ᱞᱮᱱᱟ? ᱦᱮᱸ, ᱨᱟᱹᱥᱠᱟᱹ ᱜᱮ ᱟᱹᱭᱠᱟᱹᱣ ᱮᱱᱟ, ᱵᱷᱟᱜᱮ ᱜᱮ ᱨᱟᱹᱥᱠᱟᱹ ᱟᱹᱭᱠᱟᱹᱣ ᱮᱱᱟ᱾ ᱟᱵᱚ ᱟᱹᱫᱤᱵᱟᱹᱥᱤ ᱥᱟᱱᱛᱟᱞ ᱥᱚᱢᱟᱡᱟᱜ ᱵᱷᱟᱥᱟ ᱵᱟᱨᱮ ᱛᱮᱠᱚ ᱞᱟᱹᱭ ᱠᱮᱫᱟ ᱟᱨ ᱡᱚᱛᱚ ᱠᱚᱞᱮ ᱟᱸᱡᱚᱢ ᱠᱮᱫᱟ, ᱟᱹᱰᱤ ᱨᱟᱹᱥᱠᱟᱹ ᱜᱮ ᱟᱹᱭᱠᱟᱹᱣ ᱮᱱᱟ᱾ ᱵᱟᱯᱮ ᱮᱸᱫᱽᱨᱮ ᱞᱮᱱᱟ? ᱟᱹᱫᱤᱵᱟᱹᱥᱤ ᱥᱮᱸᱜᱮᱞ ᱟᱵᱷᱤᱭᱟᱱ ᱠᱷᱟᱹᱞᱤ ᱫᱷᱚᱨᱚᱢ ᱠᱚ ᱪᱟᱨᱪᱟᱭᱟ, ᱠᱷᱟᱹᱞᱤ ᱮᱴᱟᱜ ᱫᱚ ᱵᱟᱝ, ᱵᱟᱯᱮ ᱟᱥᱠᱮᱛ ᱞᱮᱱᱟ? ᱫᱷᱚᱨᱚᱢ ᱠᱮ ᱟᱞᱟᱣᱟ, ᱫᱷᱚᱨᱚᱢ ᱢᱚᱛᱚᱡ ᱫᱚ ᱵᱟᱝ, ᱵᱷᱟᱥᱟ ᱨᱮᱭᱟᱜ ᱦᱚᱸ ᱚᱨ ᱦᱟᱥᱟ ᱨᱮᱭᱟᱜ ᱦᱚᱸ, ᱫᱷᱚᱨᱚᱢ ᱨᱮᱭᱟᱜ ᱦᱚᱸ᱾ ᱤᱫᱽᱨᱮ ᱫᱚ ᱪᱮᱫᱟᱜ ᱟᱵᱚ ᱥᱟᱱᱛᱟᱞ ᱟᱹᱫᱤᱵᱟᱹᱥᱤᱭᱟᱜ ᱱᱚᱣᱟ ᱡᱚ ᱵᱷᱟᱥᱟ ᱠᱟᱱᱟ, ᱫᱷᱚᱨᱚᱢ ᱠᱟᱱᱟ, ᱢᱟᱛᱨᱤᱵᱷᱩᱢᱤ ᱠᱟᱱᱟ, ᱱᱚᱣᱟ ᱫᱚ ᱡᱚᱛᱚ ᱟᱹᱫᱤᱵᱟᱹᱥᱤ, ᱡᱚᱛᱚ ᱥᱚᱢᱟᱡᱽ ᱢᱤᱞᱟᱹᱣ ᱠᱟᱛᱮ ᱥᱚᱦᱭᱳᱜᱽ ᱡᱟᱹᱨᱩᱲᱟ᱾ ᱡᱤᱞᱟ ᱨᱮᱱ, ᱯᱨᱚᱫᱮᱥ ᱨᱮᱱ, ᱯᱩᱨᱮ ᱫᱮᱥ ᱨᱮᱱ ᱟᱹᱫᱤᱵᱟᱹᱥᱤᱭᱟᱜ ᱦᱚᱠ ᱚᱫᱷᱤᱠᱟᱨ ᱨᱮᱭᱟᱜ ᱠᱟᱛᱷᱟ ᱠᱟᱱᱟ᱾ ᱡᱮ ᱠᱟᱹᱱᱩᱱᱤ ᱛᱚᱨ ᱨᱮ, ᱡᱮ ᱢᱟᱱ ᱞᱤᱭᱟ ᱵᱷᱟᱨᱚᱛ ᱨᱮᱭᱟᱜ ᱥᱚᱝᱵᱤᱫᱷᱟᱱ ᱨᱮ ᱟᱵᱚ ᱵᱚᱱ ᱧᱟᱢ ᱟᱠᱟᱫᱟ ᱱᱚᱣᱟ ᱵᱷᱟᱥᱟ ᱨᱮᱭᱟᱜ ᱤᱭᱟᱹ ᱚᱫᱷᱤᱠᱟᱨ᱾ ᱛᱚ ᱱᱚᱣᱟ ᱟᱵᱚ ᱦᱟᱨ ᱡᱟᱭᱜᱟ, ᱦᱟᱨ ᱫᱮᱥ ᱨᱮ, ᱦᱟᱨ ᱨᱟᱡᱽ ᱨᱮ, ᱦᱟᱨ ᱡᱮᱞᱟ ᱨᱮ ᱱᱚᱣᱟ ᱠᱚᱫᱚ ᱟᱵᱚ ᱞᱟᱹᱜᱩ ᱚᱪᱚᱭ ᱡᱟᱹᱨᱩᱲ ᱠᱟᱱᱟ ᱥᱚᱨᱠᱟᱨ ᱴᱷᱮᱡ ᱠᱷᱚᱡ᱾ ᱚᱱᱟ ᱠᱚ ᱯᱨᱚᱛᱤ ᱵᱚᱞᱮ ᱱᱚᱰᱮ ᱡᱟᱜᱽᱨᱩᱠ ᱦᱩᱭᱱᱟ᱾ ᱟᱨ ᱚᱱᱟ ᱠᱚᱞᱮ ᱨᱚᱲ ᱟᱸᱜᱚᱪ ᱠᱮᱫᱟ᱾ ᱟᱹᱰᱤ ᱱᱟᱯᱟᱭ ᱠᱟᱛᱷᱟ ᱡᱚ ᱵᱚᱞᱮ ᱱᱚᱰᱮ ᱠᱟᱴᱤᱦᱟᱨ ᱡᱮᱞᱟ ᱠᱷᱚᱡ ᱥᱮᱸᱜᱮᱞ ᱠᱟᱨᱭᱚᱠᱚᱨᱛᱟ ᱠᱚ ᱥᱮᱴᱮᱨ ᱮᱱᱟ ᱟᱨ ᱱᱚᱰᱮ ᱜᱮ ᱟᱭᱢᱟ ᱞᱮᱠᱟᱱ ᱠᱟᱛᱷᱟ ᱠᱚ ᱫᱚᱦᱚ ᱠᱮᱫᱟ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱢᱚᱱᱟ ᱢᱩᱨᱢᱩ, ᱟᱹᱛᱩ ᱵᱤᱱᱤᱭᱟᱹᱞ, ᱛᱷᱟᱱᱟ ᱵᱟᱞᱨᱟᱢᱯᱩᱨ, ᱡᱮᱞᱟ ᱠᱟᱴᱤᱦᱟᱨ, ᱟᱨ ᱱᱤᱛᱚᱜ ᱫᱚ ᱥᱮᱸᱜᱮᱞ ᱚᱵᱷᱤᱭᱟᱱ ᱨᱮᱱ ᱡᱮᱞᱟ ᱚᱫᱷᱭᱚᱠᱥ ᱞᱮᱠᱟᱛᱮᱞᱤᱧ ᱠᱟᱹᱢᱤ ᱠᱟᱱᱟ ᱠᱟᱴᱤᱦᱟᱨ ᱡᱮᱞᱟ᱾ ᱱᱚᱰᱮ ᱦᱮᱡ ᱠᱟᱛᱮ ᱪᱮᱫ ᱵᱮᱱ ᱯᱨᱚᱪᱟᱨ ᱠᱮᱫᱟ ᱟᱵᱮᱱ? ᱯᱨᱚᱪᱟᱨ ᱫᱚ ᱱᱚᱣᱟ ᱜᱮ ᱡᱮ ᱱᱚᱰᱮ ᱯᱨᱳᱜᱨᱟᱢ ᱠᱚ ᱥᱟᱯᱲᱟᱣ ᱞᱮᱫᱟ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱡ 22 ᱰᱤᱥᱮᱢᱵᱚᱨ ᱦᱤᱞᱳᱜ᱾ ᱟᱫᱚ 22 ᱰᱤᱥᱮᱢᱵᱚᱨ ᱦᱤᱞᱳᱜ ᱫᱚ ᱵᱟᱝ ᱦᱮᱡ ᱦᱩᱭ ᱫᱟᱲᱮᱭᱟᱫᱟ, ᱪᱮᱫᱟᱜ ᱥᱮ ᱨᱟᱸᱪᱤ ᱨᱮ ᱯᱨᱳᱜᱨᱟᱢ ᱛᱟᱦᱮᱸ ᱠᱟᱱᱟ, ᱢᱟᱨᱟᱝ ᱯᱨᱳᱜᱨᱟᱢ᱾ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱜᱚᱢᱠᱮ ᱯᱨᱳᱜᱨᱟᱢ ᱮ ᱥᱟᱯᱲᱟᱣ ᱟᱠᱟᱫ ᱛᱟᱵᱚᱱ ᱛᱟᱦᱮᱸᱜᱼᱟ᱾ ᱟᱫᱚ ᱚᱱᱟ ᱤᱭᱟᱹᱛᱮ ᱢᱮᱛᱟᱜ ᱠᱚᱣᱟ ᱡᱮ 22 ᱰᱤᱥᱮᱢᱵᱚᱨ ᱠᱮ ᱵᱟᱫ ᱠᱟᱹᱢᱤ ᱛᱟᱵᱚᱱ ᱯᱮ᱾ ᱟᱫᱚ ᱟᱞᱮ ᱦᱚᱞᱟᱱᱚᱜ ᱜᱮ ᱨᱟᱸᱪᱤ ᱠᱷᱚᱱ ᱦᱮᱡ ᱠᱟᱛᱮ ᱦᱚᱞᱟᱱᱚᱜ ᱜᱮᱞᱮ ᱥᱮᱴᱮᱨ ᱠᱟᱱᱟ ᱚᱲᱟᱜ ᱛᱮ᱾ ᱟᱨ ᱛᱮᱦᱮᱧ ᱠᱷᱟᱡ ᱛᱮᱜᱮ ᱯᱨᱳᱜᱨᱟᱢ, ᱛᱮᱦᱮᱧ 24 ᱛᱟᱹᱨᱤᱠᱷ ᱠᱟᱱᱟ᱾ 24 ᱛᱟᱹᱨᱤᱠᱷ ᱨᱮ ᱥᱮᱴᱮᱨ ᱠᱟᱛᱮ ᱱᱚᱣᱟ ᱫᱤᱜᱷᱤ ᱯᱩᱠᱩᱨ ᱟᱹᱛᱩ ᱢᱚᱦᱟᱨᱟᱡᱽᱯᱩᱨ ᱯᱩᱨᱱᱤᱭᱟ ᱨᱮᱞᱮ ᱦᱮᱡ ᱥᱮᱴᱮᱨ ᱮᱱᱟ᱾ ᱟᱨ ᱱᱚᱣᱟ ᱟᱹᱛᱩ ᱨᱮ ᱯᱨᱳᱜᱨᱟᱢ ᱠᱚ ᱥᱟᱯᱲᱟᱣ ᱟᱠᱟᱫ ᱛᱟᱦᱮᱸᱜᱼᱟ ᱵᱷᱩᱛᱯᱩᱨ ᱡᱮᱞᱟ ᱚᱫᱷᱭᱚᱠᱥ ᱥᱮᱸᱜᱮᱞ ᱨᱮᱱ ᱚᱱᱤᱞ ᱠᱤᱥᱠᱩᱣᱟᱜ ᱜᱚᱢᱠᱮ ᱟᱹᱭᱩᱨ ᱛᱮ᱾ ᱟᱫᱚ ᱱᱚᱰᱮ ᱞᱮ ᱦᱮᱡ ᱠᱟᱱ ᱛᱟᱦᱮᱸᱫ, ᱠᱟᱛᱷᱟ ᱠᱚᱞᱮ ᱞᱟᱹᱭ ᱵᱟᱲᱟᱣᱟᱫ ᱠᱚᱣᱟ, ᱦᱟᱥᱟ ᱡᱤᱛᱠᱟᱹᱨ ᱢᱟᱦᱟ ᱨᱮᱭᱟᱜ ᱠᱟᱛᱷᱟ ᱞᱮ ᱞᱟᱹᱭᱟᱫ ᱠᱚᱣᱟ, ᱵᱷᱟᱥᱟ ᱡᱤᱛᱠᱟᱹᱨ ᱢᱟᱦᱟ ᱨᱮᱭᱟᱜ ᱠᱟᱛᱷᱟ ᱞᱮ ᱞᱟᱹᱭ ᱠᱟᱛᱮ ᱪᱤᱠᱟᱹ ᱛᱮᱵᱚ ᱡᱤᱛᱠᱟᱹᱨ ᱠᱮᱫᱟ, ᱦᱟᱥᱟ ᱪᱤᱠᱟᱹ ᱛᱮᱵᱚ ᱡᱤᱛᱠᱟᱹᱨ ᱠᱮᱫᱟ, ᱵᱷᱟᱥᱟ ᱚᱠᱚᱭ ᱡᱤᱛᱠᱟᱹᱨ ᱠᱮᱫ ᱛᱟᱵᱚᱱᱟ, ᱚᱱᱟ ᱠᱚᱵᱚ ᱞᱟᱹᱭᱟᱫ ᱠᱚᱣᱟ ᱱᱚᱰᱮ᱾ ᱟᱹᱰᱤ ᱵᱟᱹᱲᱦᱤᱭᱟᱹ ᱠᱟᱛᱷᱟ, ᱡᱚ ᱵᱚᱞᱮ ᱱᱩᱠᱩ ᱥᱟᱱᱛᱟᱞ ᱟᱹᱫᱤᱵᱟᱹᱥᱤ ᱵᱚᱞᱮ ᱥᱟᱢᱡᱷᱟᱣ ᱞᱮᱠᱟᱛᱮ ᱥᱮ ᱢᱤᱫᱴᱮᱱ ᱠᱟᱛᱷᱟ ᱞᱟᱹᱭ ᱞᱮᱠᱟᱛᱮ, ᱡᱟᱜᱽᱨᱩᱠ ᱞᱮᱠᱟᱛᱮ ᱠᱚ ᱠᱟᱹᱢᱤ ᱠᱮᱫᱟ ᱱᱩᱠᱩ ᱥᱮᱸᱜᱮᱞ ᱚᱵᱷᱤᱭᱟᱱ ᱨᱮᱱ᱾ ᱟᱨ ᱱᱩᱠᱩ ᱜᱮ ᱟᱹᱰᱤ ᱥᱟᱨᱦᱟᱣ, ᱡᱚ ᱵᱚᱞᱮ ᱱᱤᱭᱟᱹ ᱠᱚ ᱫᱟᱬᱟᱱ ᱠᱟᱱᱟ ᱡᱟᱭᱜᱟ ᱡᱟᱭᱜᱟ᱾ ᱢᱟ ᱛᱚᱵᱮ ᱡᱚᱛᱚ ᱠᱚ, ᱟᱨ ᱱᱤᱭᱟᱹ ᱵᱷᱤᱰᱤᱭᱳ ᱨᱮ ᱵᱮᱱᱟᱣ ᱦᱚᱣᱟ ᱛᱟᱦᱮᱱ ᱯᱮ, ᱟᱨ ᱧᱮᱞ ᱯᱮ, ᱱᱤᱭᱟᱹ ᱪᱮᱱᱮᱞ ᱵᱟᱲᱦᱟᱣ ᱯᱮ, ᱥᱮ ᱤᱧ ᱦᱚᱸ ᱱᱟᱥᱮᱭᱟᱜ ᱢᱚᱱᱳᱵᱚᱞ ᱱᱤᱭᱟᱹ ᱵᱟᱲᱦᱟᱣ ᱛᱤᱧ ᱯᱮ, ᱟᱯᱮ ᱠᱚ ᱛᱟᱞᱟᱨᱮ ᱤᱧ ᱦᱚᱸᱧ ᱠᱟᱹᱢᱤ ᱫᱟᱲᱮᱭᱟᱜᱼᱟ, ᱥᱚᱢᱟᱡᱽ ᱨᱮᱱᱟᱜ ᱠᱟᱛᱷᱟᱧ ᱯᱷᱟᱭᱞᱟᱣ ᱫᱟᱲᱮᱭᱟᱜᱼᱟ, ᱥᱚᱢᱟᱡᱽ ᱨᱮᱱᱟᱜ, ᱫᱤᱥᱚᱢ ᱨᱮᱱᱟᱜ ᱡᱟᱭᱜᱟ ᱡᱟᱭᱜᱟ ᱟᱯᱮ ᱴᱷᱮᱱ ᱛᱮᱧ ᱫᱚᱦᱚ ᱫᱟᱲᱮᱭᱟᱜᱼᱟ᱾ ᱚᱱᱟᱛᱮ ᱥᱟᱵᱥᱠᱨᱟᱭᱤᱵ, ᱞᱟᱭᱤᱠ ᱫᱚ ᱟᱞᱚ ᱯᱮ ᱦᱤᱲᱤᱧᱟ᱾ ᱢᱟ ᱛᱚᱵᱮ ᱟᱨᱵᱚᱱ ᱧᱟᱯᱟᱢᱟ ᱮᱴᱟᱜ ᱵᱷᱤᱰᱤᱭᱳ ᱨᱮ᱾ ᱢᱟ ᱛᱚᱵᱮ ᱥᱟᱹᱜᱩᱱ ᱡᱚᱦᱟᱨ᱾